ᱥᱟᱞᱠᱷᱟᱱ ᱢᱩᱨᱢᱩᱭ ᱢᱮᱱ ᱮᱫᱟ ᱪᱮᱛᱟ ᱡᱮ ᱵᱟᱝᱟ, ᱦᱟᱺᱰᱤ ᱫᱚ ᱟᱞᱚᱯᱮ ᱵᱚᱸᱜᱟ ᱵᱩᱨᱩᱭᱟ, ᱟᱨ ᱟᱵᱚ ᱫᱚ ᱫᱟᱜ ᱫᱩᱞ ᱛᱮᱜᱮ ᱤᱭᱟᱹᱭ ᱯᱮ᱾ ᱟᱨ ᱟᱡ ᱫᱚ ᱡᱤᱣᱤᱫ ᱵᱚᱸᱜᱟ ᱟᱠᱟᱱᱟ, ᱥᱟᱞᱠᱷᱟᱱ ᱢᱩᱨᱢᱩ ᱫᱚ ᱡᱤᱣᱤᱫ ᱵᱚᱸᱜᱟ᱾ ᱥᱟᱱᱟᱢ ᱠᱚ ᱡᱚᱦᱟᱨ, ᱤᱧ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱤᱭᱩᱴᱩᱵᱽ ᱪᱮᱱᱮᱞ᱾ ᱟᱯᱮ ᱢᱤᱫ ᱠᱷᱚᱵᱚᱨ ᱥᱮᱴᱮᱨ ᱠᱟᱛᱮ ᱤᱧ ᱦᱮᱡ ᱟᱠᱟᱱᱟ ᱡᱮ ᱛᱮᱦᱮᱧᱟᱜ ᱠᱷᱚᱵᱚᱨ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱮᱸᱜᱮᱞ ᱥᱚᱢᱟᱡᱽ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱩᱨᱩ ᱥᱟᱞᱠᱷᱟᱱ ᱢᱩᱨᱢᱩ ᱴᱨᱟᱭᱤᱵᱽ ᱴᱤᱵᱷᱤ ᱪᱮᱱᱮᱞ ᱠᱚ ᱨᱟᱯᱟᱜ ᱠᱮᱫᱟ᱾ ᱚᱱᱟᱨᱮ ᱥᱩᱨᱮᱥ ᱥᱤᱝ ᱵᱮᱥᱨᱟ ᱦᱟᱺᱰᱤ ᱧᱩ ᱠᱟᱛᱮ ᱪᱮᱫ ᱠᱚ ᱨᱚᱲ ᱟᱠᱟᱫᱼᱟ, ᱟᱯᱮ ᱯᱷᱮᱥ ᱴᱩ ᱯᱷᱮᱥ ᱯᱮ ᱟᱸᱡᱚᱢ ᱛᱟᱵᱚᱱᱟ᱾ ᱟᱨ ᱱᱩᱭ ᱫᱚ ᱦᱟᱺᱰᱤ ᱧᱩ ᱠᱟᱛᱮ ᱜᱮ ᱨᱚᱲ ᱟᱠᱟᱫᱼᱟᱭ᱾ ᱡᱚᱦᱟᱨ, ᱤᱧ ᱜᱮ ᱥᱩᱨᱡᱚ ᱥᱤᱝ ᱵᱮᱥᱨᱟ, ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱠᱷᱚᱱᱟᱜ ᱤᱧ ᱢᱮᱱ ᱮᱫᱟ᱾ ᱛᱮᱦᱮᱧ ᱢᱤᱫᱴᱮᱡ ᱠᱷᱚᱵᱚᱨ ᱟᱸᱡᱚᱢ ᱠᱟᱛᱮ ᱟᱹᱰᱤ ᱤᱧ ᱦᱟᱦᱟᱲᱟᱧ ᱟᱴᱠᱟᱨ ᱠᱮᱫᱟ᱾ ᱟᱨ ᱚᱱᱟ ᱫᱩᱠ ᱡᱟᱞᱟᱛᱮ, ᱫᱩᱠ ᱢᱚᱱᱮᱛᱮ ᱱᱚᱣᱟ ᱫᱤᱥᱚᱢ ᱦᱚᱲ ᱛᱟᱞᱟᱨᱮ ᱱᱚᱣᱟ ᱤᱧ ᱵᱮᱣᱨᱟ ᱮᱢ ᱥᱟᱱᱟᱧ ᱠᱟᱱᱟ᱾ ᱟᱸᱡᱚᱢ ᱟᱠᱟᱫᱟᱹᱧ ᱵᱟᱝᱢᱟ ᱱᱚᱣᱟ ᱩᱲᱤᱥᱥᱟ ᱯᱚᱱᱚᱛ ᱨᱤᱱ ᱢᱚᱭᱩᱨᱵᱷᱚᱸᱡᱽ ᱠᱷᱚᱡᱟᱜ ᱡᱟᱦᱟᱸᱭ ᱵᱟᱨ ᱵᱟᱨ ᱫᱷᱟᱣ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ ᱠᱷᱚᱡᱟᱜ ᱮ ᱡᱤᱛᱠᱟᱹᱨ ᱞᱮᱱᱟ ᱢᱟᱹᱱ ᱥᱟᱞᱠᱷᱟᱱ ᱢᱩᱨᱢᱩ, ᱩᱱᱤ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱮ ᱪᱟᱞᱟᱣ ᱮᱫᱟ᱾ ᱟᱨ ᱱᱚᱣᱟ ᱚᱵᱷᱤᱭᱟᱱ ᱛᱮᱫᱚ ᱱᱩᱭ ᱫᱚ ᱢᱤᱫᱴᱟᱝ ᱠᱷᱮᱨᱣᱟᱞ ᱵᱚᱝᱥᱚ ᱨᱮᱭᱟᱜ ᱥᱟᱱᱛᱟᱲ ᱟᱹᱨᱤᱪᱟᱹᱞᱤ, ᱥᱟᱱᱛᱟᱲ ᱠᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱨᱮᱭᱟᱜ ᱯᱟᱨᱟᱞᱟᱞ ᱢᱤᱫᱴᱮᱡ ᱠᱚᱢᱤᱴᱤ ᱵᱮᱱᱟᱣ ᱟᱠᱟᱫᱟᱭ ᱟᱹᱫᱤᱵᱟᱹᱥᱤ ᱥᱮᱸᱜᱮᱞ ᱚᱵᱷᱤᱭᱟᱱ᱾ ᱩᱱᱤ ᱫᱚ ᱟᱹᱛᱩ ᱟᱹᱛᱩ ᱨᱮ ᱟᱡ ᱮ ᱱᱚᱢᱤᱱᱮᱴᱮᱰ ᱠᱚᱣᱟ, ᱢᱚᱱᱳᱱᱤᱛᱮᱫ ᱠᱚᱣᱟᱭ, ᱢᱟᱹᱡᱷᱤ ᱯᱟᱨᱜᱟᱱᱟᱭ ᱵᱮᱱᱟᱣᱮᱫ ᱠᱚᱣᱟ, ᱟᱹᱛᱩ ᱟᱹᱛᱩᱭ ᱦᱟᱹᱴᱤᱧ ᱮᱫᱟ, ᱡᱟᱦᱮᱨ ᱜᱟᱲᱮ ᱦᱟᱹᱴᱤᱧ ᱮᱫᱟ᱾ ᱟᱨ ᱡᱟᱦᱟᱸ ᱜᱮ ᱟᱸᱡᱚᱢ ᱮᱫᱟ ᱵᱟᱝᱢᱟ ᱱᱩᱭ ᱢᱟ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱠᱷᱚᱡᱟᱜ ᱡᱟᱦᱟᱸ ᱥᱮᱨᱣᱟ ᱦᱮᱡ ᱟᱹᱜᱩ ᱟᱠᱟᱱᱟ, ᱱᱤᱛ ᱦᱚᱸ ᱯᱨᱚᱪᱚᱞᱚᱱ ᱢᱮᱱᱟᱜᱼᱟ᱾ ᱵᱟᱝᱟ ᱟᱵᱚ ᱢᱟ ᱡᱷᱟᱨ ᱫᱟᱜ ᱛᱟᱯᱟᱝ ᱫᱟᱜ ᱟᱵᱚ ᱱᱚᱣᱟ ᱦᱟᱺᱰᱤ ᱪᱚᱰᱚᱨ ᱠᱟᱛᱮ ᱵᱚᱸᱜᱟ ᱵᱩᱨᱩ ᱵᱚᱱ ᱫᱮᱵᱟ ᱠᱚᱣᱟ, ᱥᱮᱵᱟ ᱠᱚᱣᱟ ᱵᱚ᱾ ᱟᱨ ᱚᱱᱟ ᱥᱟᱶ ᱛᱮᱜᱮ ᱢᱟᱱᱮ ᱱᱤᱛ ᱫᱷᱟᱹᱵᱤᱡ ᱚᱱᱟ ᱥᱮᱨᱣᱟ ᱫᱚ ᱛᱮᱦᱮᱧ ᱡᱤᱣᱤᱫ ᱟᱠᱟᱱᱟ, ᱵᱟᱧᱪᱟᱣ ᱟᱠᱟᱱᱟ᱾ ᱟᱵᱚ ᱩᱱᱠᱩ ᱪᱮᱛᱟᱱ ᱨᱮ ᱯᱟᱹᱛᱭᱟᱹᱣ ᱢᱮᱱᱟᱜᱼᱟ᱾ ᱢᱮᱱᱠᱷᱟᱱ ᱥᱟᱞᱠᱷᱟᱱ ᱢᱩᱨᱢᱩᱭ ᱢᱮᱱ ᱮᱫᱟ ᱪᱮᱛᱟ ᱡᱮ ᱵᱟᱝᱟ, ᱦᱟᱺᱰᱤ ᱫᱚ ᱟᱞᱚᱯᱮ ᱵᱚᱸᱜᱟ ᱵᱩᱨᱩᱭᱟ, ᱟᱨ ᱟᱵᱚ ᱫᱚ ᱫᱟᱜ ᱫᱩᱞ ᱛᱮᱜᱮ ᱤᱭᱟᱹᱭ ᱯᱮ᱾ ᱟᱨ ᱟᱡ ᱫᱚᱭ ᱡᱤᱣᱤᱫ ᱵᱚᱸᱜᱟ ᱟᱠᱟᱱᱟ᱾ ᱥᱟᱞᱠᱷᱟᱱ ᱢᱩᱨᱢᱩ ᱫᱚ ᱡᱤᱣᱤᱫ ᱵᱚᱸᱜᱟ᱾ ᱵᱚᱸᱜᱟ ᱢᱟ ᱵᱟᱠᱚ ᱡᱤᱣᱤᱫᱼᱟ᱾ ᱵᱚᱸᱜᱟ ᱢᱟ ᱡᱟᱦᱟᱸᱭ ᱜᱚᱡ ᱜᱩᱨ ᱟᱠᱟᱱᱟ, ᱩᱱᱠᱩ ᱜᱮᱛᱚ ᱵᱚᱸᱜᱟ, ᱩᱱᱠᱩ ᱜᱮᱵᱚ ᱫᱮᱵᱟ ᱥᱮᱵᱟ ᱟᱠᱚ ᱠᱟᱱᱟ᱾ ᱦᱟᱲᱟᱢ ᱠᱚ, ᱦᱟᱯᱲᱟᱢ ᱠᱚ ᱵᱷᱤᱛᱟᱹᱨ ᱫᱩᱣᱟᱹᱨ ᱨᱮ ᱟᱨ ᱡᱟᱦᱮᱨ ᱜᱟᱲ ᱨᱮᱵᱚᱱ ᱵᱚᱸᱜᱟ ᱵᱩᱨᱩ ᱟᱠᱚ ᱠᱟᱱᱟ, ᱢᱟᱨᱟᱝ ᱵᱩᱨᱩ, ᱦᱩᱰᱤᱧ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ᱾ ᱢᱮᱱᱠᱷᱟᱱ ᱱᱩᱭ ᱥᱟᱞᱠᱷᱟᱱ ᱢᱩᱨᱢᱩ ᱫᱚ ᱟᱡ ᱫᱚ ᱡᱤᱣᱤᱫ ᱵᱚᱸᱜᱟᱭ ᱰᱤᱠᱞᱮᱭᱟᱨ ᱮᱱᱟ ᱟᱨ ᱚᱱᱟᱭ ᱵᱤᱨᱳᱫᱷ ᱮᱫᱟ᱾ ᱡᱟᱦᱟᱸ ᱜᱮ ᱱᱩᱠᱩ ᱜᱟᱹᱠᱷᱩᱲᱟᱝ ᱢᱮᱱᱟᱜ ᱠᱚᱣᱟ ᱥᱟᱱᱛᱟᱲ ᱵᱤᱨᱳᱫᱷ ᱨᱮ, ᱱᱩᱠᱩ ᱡᱟᱦᱟᱸᱭ ᱟᱥᱟᱢ ᱨᱮᱱ ᱡᱟᱦᱟᱸᱭ ᱯᱨᱤᱛᱷᱤᱵᱤ ᱢᱟᱹᱡᱷᱤ, ᱵᱟᱝᱜᱟᱞ ᱨᱮᱱ ᱱᱤᱛᱭᱟᱱᱚᱱᱫᱚ ᱦᱮᱢᱵᱨᱚᱢ, ᱩᱲᱤᱥᱥᱟ ᱨᱮᱱ UN ᱢᱟᱹᱡᱷᱤ ᱟᱨ ᱯᱚᱫᱽᱢᱚᱥᱨᱤ ᱛᱟᱦᱮᱸ ᱠᱟᱱᱟᱭ ᱫᱤᱜᱚᱢᱵᱚᱨ ᱦᱟᱸᱥᱫᱟ, ᱡᱚᱛᱚ ᱦᱚᱲᱟᱜ ᱯᱩᱛᱞᱟᱹᱭ ᱡᱟᱞᱟᱣ ᱟᱠᱟᱫ᱾ ᱟᱨ ᱞᱩᱜᱩᱵᱩᱨᱩ ᱜᱷᱟᱱᱴᱟ ᱵᱟᱲᱤ ᱨᱮ ᱡᱟᱦᱟᱸ ᱫᱷᱚᱨᱚᱢ ᱜᱟᱲ ᱨᱮᱭᱟᱜ ᱠᱟᱹᱢᱤ ᱦᱚᱨᱟ ᱦᱩᱭᱱᱟ, ᱡᱚᱛᱚ ᱠᱚ ᱥᱟᱨᱦᱟᱣ ᱮᱫᱟ, ᱱᱩᱭ ᱫᱚ ᱚᱱᱟ ᱦᱚᱸ ᱵᱤᱨᱳᱫᱷ ᱠᱟᱛᱮ ᱩᱱᱠᱩᱣᱟᱜ ᱯᱩᱛᱞᱟᱹ ᱦᱟᱞᱮ ᱨᱮ ᱡᱟᱞᱟᱣ ᱠᱮᱫᱟᱭ᱾ ᱚᱱᱟ ᱞᱟᱦᱟᱛᱮ ᱥᱟᱞᱠᱷᱟᱱ ᱢᱩᱨᱢᱩ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱨᱟᱡᱽᱡᱚᱯᱟᱞ ᱫᱨᱳᱯᱚᱫᱤ ᱢᱩᱨᱢᱩᱣᱟᱜ ᱯᱩᱛᱞᱟᱹᱭ ᱡᱟᱞᱟᱣ ᱟᱠᱟᱫ᱾ ᱡᱷᱟᱲᱠᱷᱚᱸᱰ ᱦᱟᱭᱠᱳᱨᱴ ᱨᱮᱱ ᱪᱤᱯ ᱡᱟᱥᱴᱤᱥ ᱩᱱᱤᱭᱟᱜ ᱯᱩᱛᱞᱟᱹᱭ ᱡᱟᱞᱟᱣ ᱟᱠᱟᱫ᱾ ᱦᱟᱹᱱᱤ ᱠᱷᱨᱤᱥᱪᱟᱱ ᱫᱷᱚᱨᱚᱢ ᱨᱮᱱ ᱯᱳᱯ ᱡᱚᱱ ᱩᱱᱤᱭᱟᱜ ᱯᱩᱛᱞᱟᱹᱭ ᱡᱟᱞᱟᱣ ᱟᱠᱟᱫ᱾ ᱟᱨ ᱱᱤᱛᱚᱝ ᱫᱚ ᱟᱸᱡᱚᱢ ᱮᱫᱟᱹᱧ ᱴᱨᱟᱭᱵᱮᱞ ᱴᱤᱵᱷᱤ ᱪᱮᱱᱮᱞ ᱨᱮᱭᱟᱜ ᱯᱩᱛᱞᱟᱹᱭ ᱡᱟᱞᱟᱣ ᱞᱟᱹᱜᱤᱫ᱾ ᱟᱨᱮ, ᱴᱤᱵᱷᱤ ᱪᱮᱱᱮᱞ ᱫᱚ ᱢᱤᱰᱤᱭᱟ ᱠᱟᱱᱟ, ᱩᱱᱤ ᱥᱚᱛᱚᱱᱛᱨᱚ ᱠᱟᱱᱟᱭ᱾ ᱡᱟᱦᱟᱸ ᱜᱮ ᱴᱨᱟᱭᱤᱵᱽ ᱴᱤᱵᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱴᱨᱟᱭᱤᱵᱽ ᱴᱤᱵᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱴᱨᱟᱭᱤᱵᱽ ᱴᱤᱵᱷᱤ ᱮᱝᱠᱟᱨ ᱞᱚᱫᱚᱢ ᱢᱩᱨᱢᱩ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱴᱨᱟᱭᱤᱵᱽ ᱴᱤᱵᱷᱤ ᱞᱚᱫᱚᱢ ᱢᱩᱨᱢᱩ ᱮᱝᱠᱟᱨ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱴᱨᱟᱭᱤᱵᱽ ᱴᱤᱵᱷᱤ ᱞᱚᱫᱚᱢ ᱢᱩᱨᱢᱩ ᱮᱝᱠᱟᱨ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ आदिवासी सेंगेल अभियान की ओर से पेटरवार प्रखंड तीनों चौक में संताली satellite TV channel tribe TV का हम लोग पुतला दहन कर रहे हैं, क्योंकि ट्राइब टीवी के एंकरों ने आदिवासी समाज में हड़िया को आदिवासी समाज का सांस्कृतिक पहचान बताया है, जो गलत है। हम लोग इस तरह का बदनाम करना आदिवासियों को, हम लोग उसका विरोध करते हैं। और नशापान और अंधविश्वास को आदिवासी समाज से हम लोग दूर करना चाहते हैं, लेकिन ट्राइब टीवी उसी का प्रचार करता है, उसी का समर्थन करता है। और डिबेट डिस्कशन में खुद एक पार्टी बनकर खुद ही डिस्कशन डिबेट में भाग लेता है, जबकि डिबेट में दो संगठन या दो पार्टी या उससे अधिक के बीच में डिबेट डिस्कशन होना चाहिए। लेकिन डिबेट डिस्कशन में सिर्फ अपने एक पार्टी बन जाता है और एक पार्टी को बुला करके किसी दूसरे पार्टी, दूसरे संगठन को बदनाम करने की कोशिश करता है और अपने आगे बढ़ने का प्रयास करता है, जिसका आदिवासी समाज विरोध करता है। और आदिवासी सेंगेल अभियान की ओर से आज हम लोग इसका विरोध करते हैं और पुतला जला रहे हैं। अगर फिर भी अपने को सुधार नहीं लाता है इसमें, तो हम लोग भारत के पांच राज्य बिहार, बंगाल, असम, उड़ीसा, झारखंड में इसके ऊपर हम लोग एफआईआर दर्ज करेंगे और टीवी चैनल को हमेशा के लिए बंद करवा देंगे। मैं देवनारायण मुर्मू, आदिवासी सेंगेल अभियान का झारखंड प्रदेश अध्यक्ष। ᱵᱟᱰᱟᱭ ᱧᱟᱢ ᱠᱟᱱᱟ ᱥᱩᱨᱚᱡᱽ ᱥᱤᱝ ᱵᱮᱥᱨᱟᱣᱟᱜ ᱯᱩᱥ ᱯᱩᱛᱞᱟᱹ ᱦᱚᱸᱠᱚ ᱨᱟᱯᱟᱜᱟ, ᱪᱮᱫᱟᱜ ᱡᱮ ᱱᱩᱭ ᱦᱟᱺᱰᱤ ᱧᱩ ᱠᱟᱛᱮ ᱟᱹᱣᱲᱤ ᱥᱟᱹᱣᱲᱤ ᱵᱟᱠᱣᱟᱥ ᱠᱟᱱᱟᱭ᱾